ᱦᱟᱭ ᱜᱟᱭᱤᱥ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱣᱮᱞᱠᱟᱢ᱾ ᱤᱧ ᱥᱩᱱᱤᱞ ᱟᱨ ᱟᱯᱮ ᱯᱮ ᱧᱮᱞᱮᱫ ᱛᱤᱧᱟᱹ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱛᱮᱦᱮᱧᱟᱜ ᱱᱤᱭᱟᱹ ᱵᱷᱤᱰᱤᱭᱳ ᱟᱹᱰᱤ ᱜᱟᱱ ᱤᱢᱯᱚᱨᱴᱮᱱᱴ ᱜᱮᱭᱟ ᱡᱷᱚᱛᱚ ᱦᱚᱲ ᱞᱟᱹᱜᱤᱫ᱾ ᱡᱟᱦᱟᱸᱭᱟᱜ ᱪᱮᱱᱮᱞ ᱢᱚᱱᱤᱴᱟᱭᱡᱮᱥᱚᱱ ᱠᱟᱱᱟ, ᱱᱩᱠᱩ ᱠᱚ ᱞᱟᱹᱜᱤᱫ ᱢᱟ ᱟᱹᱰᱤ ᱜᱟᱱ ᱜᱮ ᱤᱢᱯᱚᱨᱴᱮᱱᱴ ᱜᱮᱭᱟ, ᱟᱨ ᱡᱟᱦᱟᱸᱭᱟᱜ ᱪᱮᱱᱮᱞ ᱟᱹᱣᱨᱤ ᱢᱚᱱᱤᱴᱟᱭᱡᱮᱥᱚᱱᱚᱜᱼᱟ, ᱱᱩᱠᱩ ᱠᱚ ᱞᱟᱹᱜᱤᱫ ᱫᱚ ᱩᱱᱟᱹᱜ ᱫᱚ ᱵᱟᱝ ᱤᱢᱯᱚᱨᱴᱮᱱᱴ ᱜᱮᱭᱟ᱾ ᱛᱚᱵᱮ ᱟᱯᱮᱭᱟᱜ ᱦᱚᱸ ᱪᱮᱱᱮᱞ ᱦᱚᱸ ᱢᱤᱫ ᱥᱚᱢᱚᱭ ᱢᱚᱱᱤᱴᱟᱭᱡᱮᱥᱚᱱᱚᱜᱼᱟ, ᱛᱚ ᱢᱚᱱᱤᱴᱟᱭᱡᱮᱥᱚᱱ ᱠᱮ ᱵᱟᱫ ᱟᱯᱮ ᱞᱟᱹᱜᱤᱫ ᱦᱚᱸ ᱤᱢᱯᱚᱨᱴᱮᱱᱴᱚᱜᱼᱟ᱾ ᱛᱚ ᱜᱟᱭᱤᱥ, ᱟᱯᱮ ᱵᱟᱰᱟᱭᱟᱯᱮ ᱤᱭᱩᱴᱩᱵᱽ ᱯᱞᱟᱴᱯᱷᱚᱨᱢ ᱨᱮ ᱡᱟᱦᱟᱸᱭ ᱡᱟᱦᱟᱸᱭ ᱜᱮ ᱠᱟᱹᱢᱤ ᱠᱟᱱᱟ ᱯᱮ, ᱤᱭᱩᱴᱩᱵᱽ ᱯᱞᱟᱴᱯᱷᱚᱨᱢ ᱨᱮ ᱵᱟᱰᱟᱭᱟᱯᱮ ᱛᱚ ᱵᱟᱨᱥᱤᱧ ᱯᱮ ᱢᱟᱦᱟ ᱦᱩᱭᱩᱜ ᱠᱟᱱᱟ ᱢᱤᱫᱴᱤᱝ ᱟᱯᱰᱮᱴ ᱦᱮᱡ ᱞᱮᱱᱟ, ᱱᱟᱣᱟᱱᱟᱜ ᱟᱯᱰᱮᱴ, ᱢᱚᱱᱤᱴᱟᱭᱡᱮᱥᱚᱱ ᱞᱤᱭᱮ ᱟᱯᱰᱮᱴ᱾ ᱚᱱᱟ ᱵᱟᱨᱮᱛᱮ ᱤᱧ ᱵᱷᱤᱰᱤᱭᱳᱧ ᱵᱮᱱᱟᱣ ᱞᱮᱜᱼᱟ᱾ ᱡᱟᱦᱟᱸᱭ ᱠᱚ ᱵᱟᱝᱯᱮ ᱧᱮᱞ ᱟᱠᱟᱫᱟ ᱯᱮ, ᱤᱧᱟᱹᱜ ᱵᱷᱤᱰᱤᱭᱳ ᱰᱤᱥᱠᱨᱤᱯᱥᱚᱱ ᱨᱮ ᱚᱱᱟ ᱵᱷᱤᱰᱤᱭᱳ ᱨᱮᱱᱟᱜ ᱞᱤᱝᱠ ᱢᱮᱱᱟᱜᱼᱟ, ᱪᱟᱞᱟᱣ ᱠᱟᱛᱮ ᱧᱮᱞ ᱦᱮᱡ ᱫᱟᱲᱮᱭᱟᱜᱼᱟ ᱯᱮ᱾ ᱟᱨ ᱡᱟᱦᱟᱸᱭ ᱠᱚ ᱧᱮᱞ ᱟᱠᱟᱫ ᱜᱮᱭᱟ ᱯᱮ ᱟᱨ ᱡᱟᱦᱟᱸᱭ ᱠᱚ ᱵᱟᱰᱟᱭ ᱠᱟᱜ ᱜᱮᱭᱟ ᱯᱮ, ᱟᱹᱰᱤ ᱟᱹᱰᱤ ᱱᱟᱯᱟᱭ ᱟᱨ ᱟᱹᱰᱤ ᱟᱹᱰᱤ ᱥᱟᱨᱦᱟᱣ ᱡᱟᱦᱟᱸᱭ ᱠᱚ ᱚᱱᱟ ᱵᱟᱨᱮᱛᱮ ᱵᱟᱰᱟᱭ ᱜᱮᱭᱟ ᱯᱮ᱾ ᱵᱤᱥᱮᱥ ᱠᱟᱛᱮ ᱥᱚᱨᱴ ᱪᱮᱱᱮᱞ ᱡᱟᱦᱟᱸᱭᱟᱜ ᱢᱮᱱᱟᱜᱼᱟ, ᱱᱩᱠᱩ ᱠᱚ ᱞᱟᱹᱜᱤᱫ ᱫᱚ ᱟᱹᱰᱤ ᱜᱟᱱ ᱜᱮ ᱤᱢᱯᱚᱨᱴᱮᱱᱴ ᱜᱮᱭᱟ᱾ ᱵᱤᱥᱮᱥ ᱠᱟᱛᱮ ᱟᱢᱟᱜ ᱱᱤᱛᱚᱜ ᱡᱩᱫᱤ ᱤᱧᱟᱹᱜ ᱚᱱᱟ ᱫᱚ ᱡᱟᱦᱟᱸᱭᱟᱜ ᱵᱤᱥᱮᱥ ᱠᱟᱛᱮ ᱢᱚᱱᱤᱴᱟᱭᱡᱮᱥᱚᱱ ᱚᱱ ᱜᱮᱭᱟ, ᱥᱚᱨᱴ ᱪᱮᱱᱮᱞ ᱦᱩᱭᱩᱜ ᱟᱨ ᱞᱚᱝ ᱪᱮᱱᱮᱞ ᱦᱩᱭᱩᱜ, ᱢᱟᱱᱮ ᱴᱮᱠᱱᱤᱠᱮᱞ ᱨᱤᱞᱮᱴᱮᱰ ᱡᱟᱦᱟᱸ ᱛᱤᱱᱟᱹᱜ ᱜᱮ ᱢᱟᱱᱮ ᱥᱮᱬᱟ ᱥᱮᱬᱟ ᱪᱮᱱᱮᱞ ᱦᱩᱭᱩᱜ, ᱚᱱᱟ ᱟᱯᱰᱮᱴ ᱫᱚ ᱡᱷᱚᱛᱚ ᱦᱚᱲ ᱞᱟᱹᱜᱤᱫ ᱜᱮ ᱠᱟᱱᱟ᱾ ᱵᱤᱥᱮᱥ ᱠᱟᱛᱮ ᱡᱟᱦᱟᱸᱭᱟᱜ ᱢᱚᱱᱤᱴᱟᱭᱡᱮᱥᱚᱱ ᱚᱱ ᱜᱮᱭᱟ, ᱱᱩᱠᱩ ᱠᱚᱣᱟᱜ ᱢᱚᱱᱤᱴᱟᱭᱡᱮᱥᱚᱱ ᱱᱤᱛᱚᱜ ᱢᱮᱱᱟᱜᱼᱟ᱾ ᱟᱨ ᱱᱚᱣᱟ ᱟᱯᱰᱮᱴ ᱴᱟᱜ ᱦᱮᱡ ᱯᱚᱨ ᱤᱭᱩᱴᱩᱵᱟᱜ ᱡᱟᱦᱟᱸ ᱴᱟᱨᱢᱥ ᱮᱱᱰ ᱠᱚᱱᱰᱤᱥᱚᱱ ᱦᱮᱱᱟᱜ ᱛᱟᱭᱟ ᱚᱱᱟ ᱨᱩᱞᱥ ᱨᱮ, ᱱᱚᱣᱟ ᱨᱩᱞᱥ ᱱᱤᱛᱚᱜ ᱡᱷᱚᱛᱚ ᱦᱚᱲ ᱴᱷᱮᱱ ᱜᱮ ᱦᱮᱡ ᱟᱠᱟᱱᱟ ᱟᱨ ᱞᱟᱹᱜᱩ ᱦᱚᱸ ᱞᱟᱹᱜᱩ ᱟᱠᱟᱱᱟ, ᱢᱟᱱᱮ ᱮᱠᱴᱤᱵᱷ ᱟᱠᱟᱱᱟ ᱡᱷᱚᱛᱚ ᱦᱚᱲ ᱴᱷᱮᱱ ᱜᱮ᱾ ᱤᱱᱟᱹ ᱟᱯᱰᱮᱴ ᱡᱟᱦᱟᱸᱭ ᱠᱚ ᱵᱟᱝᱯᱮ ᱧᱟᱢ ᱟᱠᱟᱫᱟ ᱯᱮ, ᱟᱞᱚᱯᱮ ᱴᱮᱱᱥᱚᱱᱚᱜᱼᱟ, ᱱᱚᱣᱟ ᱟᱯᱰᱮᱴ ᱟᱯᱮ ᱴᱷᱮᱱ ᱦᱚᱸ ᱞᱚᱜᱚᱱ ᱜᱮ ᱦᱤᱡᱩᱜᱼᱟ᱾ ᱛᱚ ᱤᱧ ᱴᱷᱮᱱ ᱦᱚᱸ ᱚᱱᱟ ᱟᱯᱰᱮᱴ ᱦᱮᱡ ᱟᱠᱟᱱᱟ᱾ ᱱᱚᱣᱟ ᱟᱯᱰᱮᱴ ᱟᱹᱰᱤ ᱟᱭᱢᱟ ᱦᱤᱱᱫᱤ ᱵᱟᱞᱟ, ᱵᱟᱝᱞᱟ ᱵᱟᱞᱟ ᱤᱭᱩᱴᱩᱵᱟᱨ ᱠᱚᱦᱚᱸ ᱵᱮᱱᱟᱣ ᱠᱟᱫᱟ ᱠᱚ, ᱦᱚᱞᱟ ᱢᱟᱫᱷᱮᱨ ᱠᱚ ᱵᱮᱱᱟᱣ ᱠᱟᱫᱟ ᱠᱚ᱾ ᱱᱚᱣᱟ ᱟᱯᱰᱮᱴ ᱫᱚ ᱦᱚᱞᱟ ᱢᱟᱫᱷᱮᱨ ᱨᱮᱜᱮ ᱵᱚᱞᱚ ᱟᱠᱟᱱᱟ, ᱡᱷᱚᱛᱚ ᱴᱷᱮᱱ ᱫᱚ ᱵᱟᱝ ᱦᱮᱡ ᱟᱠᱟᱱᱟ᱾ ᱛᱚᱵᱮ ᱡᱟᱦᱟᱸᱭ ᱡᱟᱦᱟᱸᱭ ᱴᱷᱮᱱ ᱦᱮᱡ ᱟᱠᱟᱱᱟ, ᱛᱚ ᱚᱱᱠᱟ ᱜᱮ ᱠᱚᱱᱴᱤᱱᱤᱭᱩ ᱢᱟᱱᱮ 10 ᱡᱩᱞᱟᱭ ᱵᱷᱤᱛᱤᱨ ᱨᱮᱜᱮ ᱡᱷᱚᱛᱚ ᱦᱚᱲ ᱴᱷᱮᱱ ᱜᱮ ᱦᱤᱡᱩᱜᱼᱟ᱾ ᱟᱨ ᱡᱷᱚᱛᱚ ᱦᱚᱲ ᱴᱷᱮᱱ ᱦᱮᱡ ᱞᱮᱠᱷᱟᱱ ᱜᱮ ᱡᱷᱚᱛᱚ ᱜᱮ ᱮᱠᱥᱮᱯᱴ ᱦᱩᱭᱩᱜ ᱛᱟᱢᱟ᱾ ᱤᱭᱩᱴᱩᱵᱟᱜ ᱡᱟᱦᱟᱸ ᱴᱟᱨᱢᱥ ᱮᱱᱰ ᱠᱚᱱᱰᱤᱥᱚᱱ ᱢᱮᱱᱟᱜᱼᱟ, ᱱᱚᱣᱟ ᱟᱢ ᱮᱠᱥᱮᱯᱴ ᱛᱮᱜᱮ ᱦᱩᱭᱩᱜ ᱛᱟᱢᱟ᱾ ᱤᱧᱟᱹᱜ ᱱᱚᱣᱟ ᱪᱮᱱᱮᱞ ᱨᱮ, ᱥᱩᱱᱤᱞ ᱢᱩᱨᱢᱩ ᱪᱮᱱᱮᱞ ᱨᱮ, ᱥᱩᱱᱤᱞ ᱢᱩᱨᱢᱩ ᱵᱞᱚᱜᱥ ᱪᱮᱱᱮᱞ ᱨᱮ ᱱᱤᱛᱚᱜ ᱫᱷᱟᱹᱵᱤᱡ ᱫᱚ ᱵᱟᱹᱱᱩᱜᱼᱟ᱾ ᱵᱤᱥᱮᱥ ᱠᱟᱛᱮ ᱡᱟᱦᱟᱸ ᱱᱟᱣᱟ ᱪᱮᱱᱮᱞ ᱜᱮ ᱢᱚᱱᱤᱴᱟᱭᱡᱮᱥᱚᱱ ᱟᱹᱣᱨᱤ ᱦᱩᱭᱩᱜᱼᱟ, ᱱᱚᱣᱟ ᱪᱮᱱᱮᱞ ᱨᱮᱫᱚ ᱵᱟᱝ ᱦᱮᱡ ᱟᱠᱟᱱᱟ᱾ ᱟᱨ ᱤᱧᱟᱹᱜ ᱱᱤᱭᱟᱹ ᱚᱞ ᱥᱟᱱᱛᱟᱲ ᱴᱤᱯᱥ ᱪᱮᱱᱮᱞ ᱨᱮ ᱚᱱᱟ ᱧᱮᱞ ᱯᱮ, ᱚᱱᱮ ᱚᱱᱟᱴᱟᱜ ᱦᱮᱡ ᱟᱠᱟᱱᱟ᱾ ᱴᱟᱨᱢᱥ ᱮᱱᱰ ᱠᱚᱱᱰᱤᱥᱚᱱ ᱤᱭᱩᱴᱩᱵ ᱡᱟᱦᱟᱸ ᱫᱚᱦᱚ ᱞᱮᱜᱼᱟᱭ ᱟᱨ ᱡᱟᱦᱟᱸ ᱨᱩᱞᱥ ᱢᱮᱱᱟᱜ ᱛᱟᱭᱟ, ᱱᱚᱣᱟ ᱨᱩᱞᱥ ᱯᱷᱤᱞᱟᱯ ᱦᱩᱭᱩᱜ ᱛᱟᱢᱟ, ᱪᱮᱫ ᱠᱚ ᱟᱢ ᱮᱠᱥᱮᱯᱴ ᱦᱩᱭᱩᱜ ᱛᱟᱢᱟ, ᱟᱢᱟᱜ ᱢᱚᱱᱤᱴᱟᱭᱡᱮᱥᱚᱱ ᱵᱟᱝᱠᱷᱟᱱ ᱟᱢᱟᱜ ᱪᱟᱞᱟᱣ ᱫᱟᱲᱮᱭᱟᱜ ᱛᱟᱢᱟ᱾ ᱛᱚ ᱜᱟᱭᱤᱥ, ᱡᱟᱦᱟᱸᱭ ᱱᱤᱛᱚᱜ ᱟᱯᱮ ᱪᱮᱱᱮᱞ ᱢᱚᱱᱤᱴᱟᱭᱡᱮᱥᱚᱱ ᱠᱟᱫᱟ ᱯᱮ ᱟᱨ ᱡᱩᱫᱤ ᱟᱯᱮ ᱞᱟᱹᱭᱟ ᱯᱮ ᱵᱟᱝ ᱱᱤᱛᱚᱜ ᱵᱟᱝ ᱠᱚᱨᱟᱣ, ᱯᱚᱨᱮ ᱠᱚᱨᱟᱣ, ᱯᱚᱨᱮ ᱯᱚᱨᱮ ᱛᱮ ᱦᱚᱭᱛᱳ ᱛᱟᱦᱮᱸ ᱤᱫᱤᱜ ᱠᱟᱱᱟ, ᱟᱢ ᱡᱩᱫᱤ ᱵᱟᱝ ᱠᱚᱨᱟᱣ ᱠᱷᱟᱱᱮᱢ ᱵᱮᱥ, ᱟᱫᱚ ᱟᱢ ᱵᱩᱡᱷᱟᱹᱣ ᱵᱟᱝ ᱫᱟᱲᱮᱭᱟᱜᱼᱟ ᱡᱮ ᱢᱚᱱᱤᱴᱟᱭᱡᱮᱥᱚᱱ ᱪᱤᱠᱟᱹᱛᱮ ᱰᱤᱥᱮᱵᱚᱞ ᱮᱱ ᱛᱤᱧᱟᱹ ᱥᱮ ᱢᱚᱱᱤᱴᱟᱭᱡᱮᱥᱚᱱ ᱪᱤᱠᱟᱹᱛᱮ ᱤᱭᱩᱴᱩᱵ ᱦᱟᱛᱟᱣ ᱠᱮᱫ ᱛᱤᱧᱟᱹ᱾ ᱛᱚ ᱚᱱᱟ ᱠᱷᱟᱹᱛᱤᱨ ᱛᱮ ᱱᱚᱣᱟ ᱢᱚᱱᱤᱴᱟᱭᱡᱮᱥᱚᱱ ᱢᱤᱫ ᱢᱟᱱᱮ ᱪᱟᱞᱟᱣ ᱞᱮᱠᱷᱟᱱ ᱟᱨᱚ ᱟᱢ ᱮᱯᱞᱟᱭ ᱦᱩᱭᱩᱜ ᱛᱟᱢᱟ᱾ ᱛᱚ ᱜᱟᱭᱤᱥ, ᱚᱱᱟ ᱠᱷᱟᱹᱛᱤᱨ ᱛᱮ ᱥᱚᱢᱚᱭ ᱛᱟᱦᱮᱱ ᱛᱩᱞᱩᱡ ᱜᱮ ᱟᱯᱮ ᱱᱤᱛᱚᱜ ᱱᱚᱣᱟ ᱴᱟᱨᱢᱥ ᱮᱱᱰ ᱠᱚᱱᱰᱤᱥᱚᱱ ᱮᱠᱥᱮᱯᱴ ᱯᱮ ᱵᱮᱥ᱾ ᱟᱨ ᱤᱧᱟᱹᱜ ᱱᱤᱭᱟᱹ ᱵᱷᱤᱰᱤᱭᱳ ᱨᱮ ᱡᱟᱦᱟᱸᱭ ᱠᱚ ᱵᱟᱝ ᱠᱚ ᱮᱠᱷᱚᱱ ᱟᱹᱣᱨᱤ ᱡᱩᱫᱤ ᱠᱚᱨᱟᱭ ᱠᱷᱟᱱ ᱯᱮ, ᱛᱟᱦᱚᱞᱮ ᱱᱤᱭᱟᱹ ᱵᱷᱤᱰᱤᱭᱳ ᱨᱮ ᱧᱮᱞ ᱠᱟᱛᱮ ᱟᱯᱮ ᱥᱮᱬᱟ ᱫᱟᱲᱮᱭᱟᱜᱼᱟ ᱯᱮ᱾ ᱯᱩᱨᱟᱹ ᱥᱴᱮᱯ ᱵᱟᱭ ᱥᱴᱮᱯ ᱤᱧ ᱠᱞᱤᱭᱟᱨ ᱠᱟᱫᱟ, ᱥᱴᱮᱯ ᱵᱟᱭ ᱥᱴᱮᱯ ᱪᱮᱫ ᱞᱮᱠᱟ ᱠᱚᱨᱟᱣ ᱦᱩᱭᱩᱜᱼᱟ ᱚᱱᱟᱧ ᱫᱮᱠᱷᱟᱣ ᱠᱟᱫᱟ᱾ ᱟᱥᱟᱭ ᱫᱟᱹᱧ ᱟᱯᱮ ᱵᱩᱡᱽ ᱫᱟᱲᱮᱭᱟᱜᱼᱟ ᱯᱮ᱾ ᱛᱚ ᱜᱟᱭᱤᱥ, ᱱᱤᱛᱚᱜ ᱤᱧ ᱢᱳᱵᱟᱭᱤᱞ ᱥᱠᱨᱤᱱ ᱨᱮᱧ ᱦᱮᱡ ᱟᱠᱟᱱᱟ᱾ ᱛᱚ ᱟᱯᱮ ᱦᱚᱸ ᱰᱮᱥᱠᱴᱚᱯ ᱢᱳᱰ ᱚᱱ ᱠᱟᱛᱮ ᱠᱨᱳᱢ ᱵᱨᱟᱣᱡᱟᱨ ᱨᱮ ᱦᱤᱡᱩᱜ ᱟᱯᱮ, ᱵᱟᱠᱷᱟᱱ YT studio ᱮᱯ ᱠᱷᱚᱱ ᱦᱚᱸ ᱠᱚᱨᱟᱣ ᱫᱟᱲᱮᱭᱟᱜᱼᱟ ᱯᱮ᱾ ᱛᱚ ᱤᱧ ᱫᱚ ᱠᱨᱳᱢ ᱵᱨᱟᱣᱡᱟᱨ ᱠᱷᱚᱱᱤᱧ ᱠᱚᱨᱟᱭᱟ᱾ ᱛᱚ ᱱᱚᱰᱮ ᱚᱱᱟ ᱟᱨᱟᱜ ᱚᱯᱥᱮᱱ ᱛᱮ ᱚᱞ ᱦᱮᱱᱟᱜᱼᱟ, ᱴᱷᱤᱠ ᱜᱮᱭᱟ᱾ ᱛᱚ ᱱᱚᱰᱮ ᱧᱮᱞ ᱯᱮ, ᱫᱮᱠᱷᱟᱣ ᱯᱮ ᱠᱟᱱᱟ, ᱡᱟᱥᱴ ᱨᱤᱵᱷᱤᱭᱩ ᱮᱱᱰ ᱮᱠᱥᱮᱯᱴ ᱢᱮᱱᱟᱜᱼᱟ ᱥᱮ, ᱱᱚᱰᱮ ᱨᱮ ᱠᱞᱤᱠ ᱟᱯᱮ, ᱰᱤᱥᱢᱤᱥ ᱨᱮᱫᱚ ᱵᱟᱝ ᱠᱞᱤᱠ ᱟᱯᱮ᱾ ᱛᱚ ᱨᱤᱵᱷᱤᱭᱩ ᱮᱱᱰ ᱮᱠᱥᱮᱯᱴ ᱨᱮ ᱠᱞᱤᱠ ᱟᱯᱮ, ᱴᱷᱤᱠ ᱟᱪᱷᱮ᱾ ᱱᱚᱰᱮ ᱠᱞᱤᱠ ᱞᱮᱠᱷᱟᱱ YT studio ᱮᱯ ᱨᱮ ᱤᱫᱤ ᱢᱮᱭᱟ, YT studio ᱮᱯ ᱨᱮ ᱤᱫᱤ ᱠᱟᱛᱮ ᱟᱫᱚ ᱱᱚᱝᱠᱟ ᱞᱟᱲᱟᱜᱼᱟ, ᱴᱷᱤᱠ ᱜᱮᱭᱟ᱾ ᱮᱵᱟᱨᱮ ᱱᱚᱰᱮ ᱞᱟᱲᱟ ᱞᱮᱠᱷᱟᱱ ᱧᱮᱞ ᱢᱮ, ᱨᱤᱵᱷᱤᱭᱩ ᱯᱷᱟᱥᱴ ᱥᱴᱮᱯ ᱢᱮᱱᱟᱜᱼᱟ ᱥᱮ, ᱚᱱᱟ ᱯᱷᱟᱥᱴ ᱥᱴᱮᱯ ᱟᱜᱮ ᱠᱚᱢᱯᱞᱤᱴ ᱦᱩᱭᱩᱜ ᱛᱟᱢᱟ, ᱛᱚᱵᱮ ᱥᱮᱠᱮᱱᱰ ᱥᱴᱮᱯ ᱞᱟᱲᱟᱜ ᱛᱟᱢᱟ᱾ ᱛᱚ ᱯᱷᱟᱥᱴ ᱥᱴᱮᱯ ᱨᱮ ᱴᱤᱯᱟᱹᱣ ᱞᱮᱠᱷᱟᱱ ᱜᱮ ᱚᱱᱟ ᱨᱤᱵᱷᱤᱭᱩ ᱚᱯᱥᱮᱱ ᱨᱮ ᱴᱤᱯᱟᱹᱣ ᱦᱩᱭᱩᱜ ᱛᱟᱢᱟ᱾ ᱨᱤᱵᱷᱤᱭᱩ ᱚᱯᱥᱮᱱ ᱨᱮ ᱴᱤᱯᱟᱹᱭ ᱟᱯᱮ᱾ ᱵᱟᱨ ᱵᱟᱨ ᱤᱧ ᱞᱟᱹᱭ ᱟᱯᱮ ᱠᱟᱱᱟ ᱡᱮ ᱧᱮᱞ ᱟᱯᱮ, ᱧᱮᱞ ᱠᱟᱛᱮ ᱵᱷᱟᱹᱜᱤ ᱞᱮᱠᱟ ᱠᱟᱛᱮ ᱠᱞᱤᱠ ᱟᱯᱮ, ᱟᱨ ᱵᱟᱝᱠᱷᱟᱱ ᱫᱚ ᱡᱟᱦᱟᱸ ᱢᱟᱱ ᱛᱟᱦᱟᱸ ᱟᱹᱛᱷᱟᱹᱣᱲᱤ ᱜᱮ ᱡᱩᱫᱤ ᱠᱚᱨᱟᱣ ᱟᱯᱮ, ᱛᱟᱦᱚᱞᱮ ᱟᱯᱮ ᱯᱨᱚᱵᱞᱮᱢᱚᱜᱼᱟ ᱯᱮ᱾ ᱟᱨ ᱡᱟᱦᱟᱸᱭᱟᱜ ᱵᱚᱭᱦᱟᱜ ᱪᱮᱱᱮᱞ ᱠᱚ ᱤᱧᱟᱹᱜ ᱵᱷᱤᱰᱤᱭᱳ ᱧᱮᱞ ᱠᱟᱛᱮ ᱥᱮ ᱪᱮᱫ ᱯᱨᱚᱵᱞᱮᱢ ᱨᱮᱦᱚᱸ ᱵᱟᱠᱚ ᱧᱩᱨᱩᱜᱼᱟ ᱠᱚ᱾ ᱛᱚ ᱜᱟᱭᱤᱥ, ᱤᱧ ᱡᱮᱨᱚᱠᱚᱢ ᱤᱧ ᱫᱮᱠᱷᱟᱣ ᱟᱯᱮ, ᱱᱚᱝᱠᱟ ᱠᱚᱨᱟᱣ ᱯᱮ, ᱴᱷᱤᱠ ᱟᱪᱷᱮ᱾ ᱨᱤᱵᱷᱤᱭᱩ ᱨᱮ ᱱᱤᱛᱚᱜ ᱫᱚᱧ ᱴᱤᱯᱟᱹᱭᱮᱫᱟ, ᱧᱮᱞ ᱯᱮ, ᱤᱧ ᱧᱮᱞ ᱯᱮ ᱚᱱᱟ ᱨᱤᱵᱷᱤᱭᱩ ᱢᱮᱱᱟᱜᱼᱟ ᱥᱮ, ᱨᱤᱵᱷᱤᱭᱩ ᱨᱮ ᱴᱤᱯᱟᱹ ᱞᱮᱠᱷᱟᱱ ᱜᱮ ᱱᱚᱰᱮ ᱟᱹᱰᱤ ᱜᱮ ᱤᱭᱩᱴᱩᱵᱽ ᱵᱟᱨᱮᱛᱮ, ᱴᱟᱨᱢᱥ ᱮᱱᱰ ᱠᱚᱱᱰᱤᱥᱚᱱ ᱵᱟᱨᱮᱛᱮ ᱚᱞ ᱟᱠᱟᱫᱟ ᱤᱭᱩᱴᱩᱵᱽ, ᱚᱸᱰᱮ ᱟᱯᱮ ᱯᱟᱲᱦᱟᱣ ᱫᱟᱲᱮᱭᱟᱜᱼᱟ ᱯᱮ᱾ ᱚᱱᱟ ᱟᱯᱮ ᱟᱨ ᱡᱩᱫᱤ ᱵᱟᱝ ᱯᱮ ᱵᱟᱲᱟᱭ ᱫᱟᱲᱮᱭᱟᱜᱼᱟ, ᱜᱩᱜᱩᱞ ᱨᱮ ᱪᱟᱞᱟᱜ ᱟᱯᱮ, ᱜᱩᱜᱩᱞ ᱨᱮ ᱪᱟᱞᱟᱣ ᱠᱟᱛᱮ ᱴᱨᱟᱱᱥᱞᱮᱴ ᱟᱯᱮ ᱚᱱᱟ ᱞᱮᱝᱜᱩᱭᱮᱡᱽ ᱠᱚ, ᱞᱮᱝᱜᱩᱭᱮᱡᱽ ᱤᱭᱟᱹ ᱠᱟᱛᱮ ᱟᱯᱮ ᱦᱤᱱᱫᱤ ᱠᱚᱨᱟᱭ ᱯᱮ, ᱦᱤᱱᱫᱤ ᱠᱟᱛᱮ ᱟᱯᱮ ᱯᱟᱲᱦᱟᱣ ᱫᱟᱲᱮᱭᱟᱜᱼᱟ ᱯᱮ, ᱟᱨ ᱵᱟᱝᱠᱷᱟᱱ ᱫᱚ ᱟᱯᱮ ᱱᱚᱰᱮ ᱯᱟᱲᱦᱟᱣ ᱫᱟᱲᱮᱭᱟᱜᱼᱟ ᱯᱮ, ᱟᱨ ᱵᱟᱝᱠᱷᱟᱱ ᱫᱚ ᱵᱟᱝ ᱯᱟᱲᱦᱟᱣ ᱨᱮᱦᱚᱸ ᱯᱮ ᱮᱠᱵᱟᱨᱮ ᱪᱮᱛᱟᱱ ᱥᱮᱫ ᱨᱟᱠᱟᱵ ᱟᱯᱮ᱾ ᱱᱚᱣᱟ ᱤᱧ ᱡᱮᱨᱚᱠᱚᱢ ᱤᱧ ᱨᱟᱠᱟᱵᱮᱜᱼᱟ ᱯᱮ, ᱨᱟᱠᱟᱵᱮᱜᱼᱟᱹᱧ, ᱟᱯᱮ ᱦᱚᱸ ᱱᱚᱝᱠᱟ ᱠᱟᱛᱮ ᱜᱮ ᱨᱟᱠᱟᱵ ᱟᱯᱮ᱾ ᱪᱮᱫᱟᱜ ᱥᱮ ᱱᱚᱣᱟ ᱫᱚ ᱪᱮᱫ ᱦᱚᱸ ᱤᱭᱩᱴᱩᱵᱟᱜ ᱠᱚᱢᱤᱭᱩᱱᱤᱴᱤ ᱨᱮᱱᱟᱜ ᱡᱟᱦᱟᱸ ᱨᱩᱞᱥ ᱠᱚ ᱦᱮᱱᱟᱜ ᱛᱟᱭᱟ, ᱚᱱᱟ ᱜᱮ ᱱᱚᱰᱮ ᱯᱩᱨᱟᱹ ᱰᱤᱴᱮᱞᱥ ᱛᱮ ᱢᱮᱱ ᱠᱟᱫᱟᱭ, ᱟᱨ ᱱᱚᱣᱟ ᱨᱩᱞ ᱠᱚ ᱟᱢ ᱮᱠᱥᱮᱯᱴ ᱦᱩᱭᱩᱜ ᱛᱟᱢᱟ᱾ ᱚᱱᱟ ᱞᱟᱛᱟᱨ ᱨᱮ ᱧᱮᱞ ᱢᱮ ᱥᱮ, ᱚᱱᱟ ᱵᱚᱠᱥ ᱦᱮᱱᱟᱜ ᱞᱮᱠᱟ ᱥᱮ, "I accept the best terms", ᱚᱱᱟᱴᱟᱜ ᱟᱢ ᱮᱠᱥᱮᱯᱴ ᱦᱩᱭᱩᱜ ᱛᱟᱢᱟ᱾ ᱮᱠᱥᱮᱯᱴ ᱠᱟᱛᱮ ᱴᱤᱠ ᱢᱟᱨᱠ ᱮᱢ ᱠᱟᱛᱮ ᱟᱢ ᱫᱚ ᱮᱠᱥᱮᱯᱴ ᱨᱮ ᱠᱞᱤᱠ ᱦᱩᱭᱩᱜ ᱛᱟᱢᱟ᱾ ᱮᱠᱥᱮᱯᱴ ᱨᱮ ᱠᱞᱤᱠ ᱞᱮᱠᱷᱟᱱ ᱜᱮ ᱯᱷᱟᱥᱴ ᱨᱤᱵᱷᱤᱭᱩ ᱫᱚ ᱠᱚᱢᱯᱞᱤᱴ ᱮᱱᱟ, ᱯᱷᱟᱥᱴ ᱥᱴᱮᱯ ᱨᱮᱱᱟᱜ ᱫᱚ ᱠᱚᱢᱯᱞᱤᱴ ᱮᱱᱟ᱾ ᱮᱵᱟᱨ ᱟᱨᱚ ᱧᱮᱞ ᱢᱮ, ᱥᱮᱠᱮᱱᱰ ᱨᱮᱱᱟᱜ ᱠᱷᱩᱞᱟᱹᱣ ᱮᱱᱟ᱾ ᱮᱵᱟᱨ ᱥᱮᱠᱮᱱᱰ ᱨᱮ ᱟᱵᱟᱨ ᱱᱚᱝᱠᱟ ᱜᱮ ᱴᱤᱯᱟᱹᱭ ᱯᱮ ᱨᱤᱵᱷᱤᱭᱩ ᱨᱮ᱾ ᱱᱚᱰᱮ ᱦᱚᱸ ᱨᱤᱵᱷᱤᱭᱩ ᱨᱮ ᱴᱤᱯᱟᱹ ᱯᱚᱨ ᱟᱯᱮ ᱱᱚᱝᱠᱟ ᱜᱮ ᱪᱮᱛᱟᱱ ᱥᱮᱫ ᱨᱟᱠᱟᱵ ᱟᱯᱮ᱾ ᱤᱧ ᱡᱮᱨᱚᱠᱚᱢ ᱨᱟᱠᱟᱵᱮᱜᱼᱟ, ᱤᱧ ᱵᱟᱹᱭ ᱵᱟᱹᱭ ᱛᱮ ᱨᱟᱠᱟᱵᱮᱜᱼᱟ᱾ ᱱᱚᱰᱮ ᱡᱟᱦᱟᱸ ᱡᱷᱚᱛᱚ ᱠᱤᱪᱷᱩ ᱚᱞ ᱛᱟᱦᱮᱱᱟ, ᱟᱢ ᱱᱚᱰᱮ ᱯᱟᱲᱦᱟᱜ ᱟᱢ, ᱯᱟᱲᱦᱟᱣ ᱠᱟᱛᱮ ᱡᱩᱫᱤ ᱞᱟᱹᱭᱟᱢ ᱴᱷᱤᱠ ᱜᱮᱭᱟ, ᱟᱨ ᱵᱟᱝ ᱯᱟᱲᱦᱟᱣ ᱨᱮᱦᱚᱸᱢ ᱴᱷᱤᱠ ᱜᱮᱭᱟ, ᱡᱷᱚᱛᱚ ᱜᱮ ᱜᱟᱱᱚᱜᱼᱟ᱾ ᱟᱯᱮ ᱯᱟᱲᱦᱟᱣ ᱫᱟᱲᱮᱭᱟᱜᱼᱟ ᱯᱮ, ᱤᱧ ᱫᱚ ᱵᱟᱝ ᱯᱟᱲᱦᱟᱜ ᱠᱟᱹᱱᱟᱹᱧ, ᱡᱟᱥᱴ ᱟᱯᱮᱧ ᱫᱮᱠᱷᱟᱣ ᱟᱯᱮ ᱠᱟᱱᱟ᱾ ᱛᱚ ᱱᱚᱣᱟ ᱤᱭᱩᱴᱩᱵᱽ ᱨᱮᱱᱟᱜ ᱟᱢᱟᱜ ᱪᱮᱱᱮᱞ ᱨᱮᱱᱟᱜ ᱵᱟᱨᱮ ᱛᱮᱜᱮ, ᱯᱮᱡᱽ ᱨᱮᱱᱟᱜ ᱵᱟᱨᱮ ᱛᱮᱜᱮ ᱚᱞ ᱦᱮᱱᱟᱜᱼᱟ᱾ ᱛᱚ ᱱᱚᱰᱮ ᱦᱚᱸ ᱱᱚᱣᱟ ᱵᱚᱠᱥ ᱨᱮ ᱴᱷᱤᱠ ᱟᱯᱮ ᱟᱨ ᱮᱠᱥᱮᱯᱴ ᱨᱮ ᱴᱷᱤᱠ ᱟᱯᱮ᱾ ᱚᱱᱟ ᱠᱚ ᱠᱚᱨᱟᱣ ᱠᱚᱢᱯᱞᱤᱴ ᱞᱮᱠᱷᱟᱱ ᱜᱮ ᱟᱯᱮ ᱠᱚᱢᱯᱞᱤᱴ ᱯᱚᱨ ᱟᱯᱮ ᱚᱱᱟ ᱪᱮᱠ ᱫᱟᱲᱮᱭᱟᱜᱼᱟ ᱯᱮ, ᱡᱮᱨᱚᱠᱚᱢ ᱪᱮᱠ ᱤᱱ ᱴᱷᱤᱠ ᱢᱟ ᱦᱮᱱᱟᱜᱼᱟ ᱥᱮ ᱵᱟᱝᱟ, ᱴᱷᱤᱠ ᱪᱤᱱᱦᱟᱹ ᱚᱴᱟᱭᱮᱱᱟ ᱥᱮ, ᱦᱟᱸᱰᱮ ᱦᱚᱸ ᱵᱷᱤᱭᱩ ᱱᱚᱰᱮ ᱦᱚᱸ ᱵᱷᱤᱭᱩ᱾ ᱛᱟᱨᱯᱚᱨᱮ ᱱᱚᱣᱟ ᱠᱚ ᱠᱚᱢᱯᱞᱤᱴ ᱞᱮᱠᱷᱟᱱ ᱜᱮ ᱟᱵᱟᱨ ᱥᱟᱵᱢᱤᱴ ᱨᱮ ᱴᱤᱯᱟᱹ ᱯᱮ᱾ ᱥᱟᱵᱢᱤᱴ ᱨᱮ ᱠᱞᱤᱠ ᱞᱮᱠᱷᱟᱱ ᱜᱮ ᱱᱚᱰᱮ ᱵᱟᱨᱭᱟ ᱚᱯᱥᱮᱱ ᱞᱟᱲᱟᱜᱼᱟ᱾ ᱛᱚ ᱜᱟᱭᱤᱥ, ᱧᱮᱞ ᱯᱮ, ᱟᱹᱣᱨᱤ ᱞᱟᱲᱟᱜᱼᱟ ᱱᱤᱛᱚᱜ ᱫᱷᱟᱹᱵᱤᱡ, ᱟᱹᱪᱩᱨᱚᱜ ᱠᱟᱱ ᱛᱤᱧᱟ, ᱛᱚ ᱱᱮᱴ ᱥᱞᱳ ᱜᱮ ᱛᱤᱧᱟ᱾ ᱛᱚ ᱟᱯᱮᱭᱟᱜ ᱡᱟᱦᱟᱸᱭᱟᱜ ᱱᱮᱴ ᱠᱚ ᱡᱩᱫᱤ ᱯᱷᱟᱥᱴ ᱜᱮ ᱠᱷᱟᱱ ᱛᱚ ᱵᱷᱟᱜᱮ ᱜᱮ, ᱛᱚ ᱵᱮᱥ ᱞᱟᱲᱟᱭᱮᱱ ᱛᱤᱧᱟ᱾ ᱜᱟᱭᱤᱥ, ᱧᱮᱞ ᱯᱮ, do it later, go turn on. ᱛᱚ ᱢᱚᱱᱤᱴᱟᱭᱡᱮᱥᱚᱱ ᱡᱮᱦᱮᱛᱩ ᱦᱮᱱᱟᱜ ᱛᱤᱧᱟ, ᱛᱚ ᱢᱚᱱᱤᱴᱟᱭᱡᱮᱥᱚᱱ ᱠᱷᱚᱱ ᱟᱨᱱᱤᱝ ᱫᱟᱲᱮᱭᱟᱜᱼᱟ, ᱢᱟᱱᱮ ᱥᱚᱨᱴ ᱪᱮᱱᱮᱞ ᱡᱮᱦᱮᱛᱩ ᱥᱚᱨᱴ ᱵᱷᱤᱰᱤᱭᱳ ᱦᱚᱸᱧ ᱟᱯᱞᱳᱰ ᱜᱮᱭᱟ, ᱛᱚ ᱥᱚᱨᱴ ᱵᱷᱤᱰᱤᱭᱳ ᱠᱷᱚᱱ ᱟᱨᱱᱤᱝ ᱥᱟᱱᱟᱧ ᱠᱟᱱᱟ᱾ ᱛᱚ ᱚᱱᱟ ᱠᱷᱟᱹᱛᱤᱨ ᱛᱮ ᱟᱯᱮ ᱜᱳ ᱴᱩ ᱴᱟᱨᱱ ᱚᱱ ᱠᱚᱨᱟᱭᱟᱯᱮ, ᱛᱟᱦᱚᱞᱮ ᱥᱚᱨᱴ ᱵᱷᱤᱰᱤᱭᱳ ᱠᱷᱚᱱᱟᱜ ᱡᱩᱫᱤ ᱤᱱᱠᱟᱢ ᱟᱯᱮ, ᱟᱨ ᱡᱩᱫᱤ ᱥᱚᱨᱴ ᱵᱷᱤᱰᱤᱭᱳ ᱠᱷᱚᱱᱟᱜ ᱵᱟᱝ ᱯᱮ ᱤᱱᱠᱟᱢᱟ, ᱛᱟᱦᱚᱞᱮ ᱜᱳ ᱴᱩ ᱞᱮᱴᱟᱨ ᱠᱚᱨᱟᱭᱟᱯᱮ, ᱛᱟᱦᱚᱞᱮ 1 ᱯᱷᱮᱵᱽᱨᱩᱣᱟᱨᱤ ᱠᱷᱚᱱᱟᱜ ᱫᱚ ᱟᱯᱮ ᱯᱩᱭᱥᱟᱹᱴᱟ ᱧᱟᱢ ᱫᱟᱲᱮᱭᱟᱜᱼᱟ ᱯᱮ, ᱡᱟᱦᱟᱸ ᱛᱤᱱᱟᱹᱜ ᱥᱚᱨᱴ ᱵᱷᱤᱰᱤᱭᱳ ᱠᱷᱚᱱᱟᱜ ᱟᱨᱱᱤᱝ ᱫᱟᱲᱮᱭᱟᱜᱼᱟ ᱯᱮ, ᱛᱟᱦᱚᱞᱮ ᱯᱩᱭᱥᱟᱹᱴᱟ ᱧᱟᱢ ᱟᱯᱮ᱾ ᱛᱚ ᱱᱚᱰᱮ ᱱᱚᱝᱠᱟ ᱞᱟᱲᱟ ᱞᱮᱠᱷᱟᱱ ᱛᱚ ᱴᱟᱨᱱ ᱚᱱ ᱨᱮ ᱠᱞᱤᱠ ᱟᱯᱮ, ᱴᱟᱨᱱ ᱚᱱ ᱨᱮ ᱠᱞᱤᱠ ᱦᱩᱭᱩᱜ ᱛᱟᱯᱮᱭᱟ᱾ ᱛᱚ ᱜᱟᱭᱤᱥ, ᱱᱚᱰᱮ ᱟᱯᱮ ᱯᱷᱟᱲᱟ ᱫᱟᱲᱮᱭᱟᱜᱼᱟ ᱯᱮ, earn from ads and YouTube Premium the short feed. ᱛᱚ ᱱᱚᱰᱮ ᱤᱭᱩᱴᱩᱵᱽ ᱟᱜ ᱵᱟᱨᱮ ᱛᱮᱜᱮ ᱤᱱᱠᱟᱢ ᱠᱚ ᱪᱮᱫ ᱞᱮᱠᱟ ᱠᱟᱛᱮ ᱦᱤᱡᱩᱜᱼᱟ, ᱨᱮᱵᱷᱮᱱᱤᱭᱩ ᱠᱚ ᱪᱮᱫ ᱞᱮᱠᱟ ᱠᱟᱛᱮ ᱦᱤᱡᱩᱜᱼᱟ, ᱚᱱᱟ ᱠᱚ ᱵᱟᱨᱮ ᱛᱮᱜᱮ ᱡᱷᱚᱛᱚ ᱠᱤᱪᱷᱩ ᱚᱞ ᱢᱮᱱᱟᱜᱼᱟ᱾ ᱞᱟᱨᱱ ᱢᱳᱨ ᱨᱮᱦᱚᱸ ᱴᱤᱯᱟᱹ ᱫᱟᱲᱮᱭᱟᱜᱼᱟ ᱯᱮ, ᱟᱨ ᱵᱟᱝ ᱨᱮᱦᱚᱸ ᱵᱟᱝ ᱴᱤᱯᱟᱹ ᱨᱮᱦᱚᱸ ᱴᱟᱨᱱ ᱚᱱ ᱨᱮ ᱴᱤᱯᱟᱹ ᱫᱟᱲᱮᱭᱟᱜᱼᱟ ᱯᱮ᱾ ᱴᱟᱨᱱ ᱚᱱ ᱨᱮ ᱴᱤᱯᱟᱹ ᱞᱮᱠᱷᱟᱱ ᱟᱨᱚ ᱴᱟᱨᱢᱥ ᱮᱱᱰ ᱠᱚᱱᱰᱤᱥᱚᱱ ᱞᱮᱠᱟ ᱜᱮ ᱩᱰᱩᱠᱚᱜᱼᱟ, ᱴᱷᱤᱠ ᱟᱪᱷᱮ᱾ ᱤᱭᱩᱴᱩᱵᱽ ᱨᱮᱱᱟᱜ ᱡᱟᱦᱟᱸ ᱨᱩᱞᱥ ᱨᱮᱜᱩᱞᱮᱥᱚᱱ ᱢᱮᱱᱟᱜᱼᱟ, ᱱᱚᱣᱟ ᱵᱟᱨᱮ ᱛᱮᱜᱮ ᱚᱞ ᱢᱮᱱᱟᱜᱼᱟ, ᱴᱷᱤᱠ ᱟᱪᱷᱮ᱾ ᱪᱮᱠᱟ ᱠᱟᱛᱮ ᱵᱷᱤᱭᱩᱥ ᱠᱚᱢ ᱧᱟᱢ ᱠᱚᱣᱟ, ᱪᱮᱠᱟ ᱠᱟᱛᱮ ᱵᱟᱝ ᱮᱢ ᱧᱟᱢ ᱠᱚᱣᱟ, ᱱᱚᱰᱮ ᱦᱚᱸ ᱴᱟᱨᱢᱥ ᱮᱱᱰ ᱠᱚᱱᱰᱤᱥᱚᱱ ᱨᱮ ᱴᱷᱤᱠ ᱪᱤᱱᱦᱟᱹ ᱢᱟᱨᱟ ᱠᱟᱛᱮ ᱜᱮ ᱮᱠᱥᱮᱯᱴ ᱟᱯᱮ, ᱴᱷᱤᱠ ᱟᱪᱷᱮ᱾ ᱛᱟᱨᱯᱚᱨᱮ ᱴᱟᱨᱱ ᱚᱱ ᱨᱮ ᱴᱤᱯᱟᱹ ᱞᱮᱠᱷᱟᱱ ᱜᱮ ᱯᱩᱨᱟᱹ ᱯᱷᱩᱞ ᱯᱨᱚᱥᱮᱥ ᱫᱚ ᱠᱚᱢᱯᱞᱤᱴ ᱮᱱ ᱛᱟᱯᱮᱭᱟ᱾ ᱪᱮᱫ ᱦᱚᱸ ᱵᱟᱝ ᱠᱟᱱᱟ, ᱱᱚᱣᱟ ᱵᱷᱤᱰᱤᱭᱳ ᱨᱮ ᱪᱮᱫ ᱦᱚᱸ ᱵᱟᱹᱱᱩᱜᱼᱟ᱾ ᱱᱚᱣᱟ ᱡᱟᱦᱟᱸ ᱴᱟᱨᱢᱥ ᱮᱱᱰ ᱠᱚᱱᱰᱤᱥᱚᱱ ᱢᱮᱱᱟᱜᱼᱟ, ᱩᱱᱟᱹᱜ ᱢᱟᱱᱮ ᱪᱮᱫ ᱤᱧ ᱞᱟᱹᱭᱟ, ᱤᱢᱯᱚᱨᱴᱮᱱᱴ ᱜᱮᱭᱟ, ᱠᱤᱱᱛᱩ ᱚᱱᱟ ᱮᱠᱥᱮᱯᱴ ᱦᱩᱭᱩᱜ ᱛᱟᱢᱟ᱾ ᱛᱚ ᱚᱱᱟ ᱵᱷᱤᱰᱤᱭᱳ ᱨᱮᱫᱚ ᱩᱱᱟᱹᱜ ᱤᱭᱟᱹ ᱠᱚᱴᱷᱤᱱ ᱫᱚ ᱵᱟᱹᱪᱩᱜᱼᱟ, ᱥᱮ ᱩᱱᱟᱹᱜ ᱫᱚ ᱦᱟᱨᱰ ᱫᱚ ᱵᱟᱹᱪᱩᱜᱼᱟ ᱡᱮ ᱡᱟᱦᱟᱸᱭ ᱦᱚᱲ ᱜᱮ ᱵᱟᱭ ᱫᱟᱲᱮᱭᱟᱜᱼᱟ᱾ ᱚᱱᱟ ᱵᱷᱤᱰᱤᱭᱳ, ᱤᱧᱟᱹᱜ ᱵᱷᱤᱰᱤᱭᱳ ᱡᱟᱦᱟᱸᱭ ᱧᱮᱞᱟ ᱥᱮ, ᱩᱱᱤ ᱵᱷᱤᱰᱤᱭᱳ ᱢᱤᱫ ᱫᱷᱟᱣ ᱧᱮᱞ ᱛᱮᱜᱮ ᱥᱮᱬᱟ ᱫᱟᱲᱮᱭᱟᱜᱼᱟᱭ᱾ ᱛᱚ ᱮᱴᱟᱜ ᱦᱚᱲᱟᱜ ᱵᱷᱤᱰᱤᱭᱳ ᱦᱚᱸ ᱧᱮᱞ ᱠᱟᱛᱮ ᱦᱚᱸ ᱥᱮᱬᱟ ᱫᱟᱲᱮᱭᱟᱜᱼᱟ᱾ ᱟᱯᱮ ᱚᱠᱟᱨᱮ ᱫᱟᱲᱮᱭᱟᱜᱼᱟ ᱯᱮ, ᱱᱚᱣᱟ ᱵᱷᱤᱰᱤᱭᱳ ᱧᱮᱞ ᱠᱟᱛᱮ ᱥᱮᱬᱟᱭ ᱯᱮ᱾ ᱛᱚ ᱜᱟᱭᱤᱥ, ᱤᱧ ᱱᱚᱣᱟ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱫᱮᱠᱷᱟᱣ ᱠᱟᱫᱟ᱾ ᱟᱥᱟᱭ ᱫᱟᱹᱧ ᱟᱯᱮ ᱯᱩᱨᱟᱹ ᱰᱟᱣᱩᱴ ᱠᱞᱤᱭᱟᱨᱚᱜ ᱛᱟᱯᱮ ᱱᱚᱣᱟ ᱵᱷᱤᱰᱤᱭᱳ ᱡᱩᱫᱤ ᱧᱮᱞ ᱟᱠᱟᱫ ᱠᱷᱟᱱ ᱯᱮ᱾ ᱟᱨ ᱡᱟᱦᱟᱸᱭ ᱠᱚ ᱡᱩᱫᱤ ᱵᱟᱝ ᱯᱮ ᱧᱮᱞ ᱟᱠᱟᱫᱟ ᱯᱮ, ᱤᱧᱟᱹᱜ ᱱᱚᱣᱟ ᱵᱷᱤᱰᱤᱭᱳ ᱧᱮᱞ ᱠᱟᱛᱮ ᱥᱮᱬᱟᱭ ᱯᱮ᱾ ᱟᱨ ᱪᱮᱱᱮᱞ ᱨᱮ ᱱᱟᱣᱟ ᱜᱮ ᱠᱷᱟᱱ ᱯᱮ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾